ᱥᱟᱱᱟᱢ ᱠᱚᱜᱮ ᱡᱚᱦᱟᱨ᱾ ᱥᱟᱱᱛᱟᱞᱤ ᱟᱲᱟᱝ ᱤᱭᱩᱴᱩᱵᱽ ᱪᱮᱱᱮᱞ ᱨᱮᱧ ᱟᱛᱟᱝ ᱫᱟᱨᱟᱢᱮᱫ ᱯᱮᱭᱟ᱾ ᱛᱚ ᱱᱚᱣᱟ ᱫᱚ ᱠᱟᱨᱛᱤᱠ ᱢᱟᱹᱦᱱᱟᱹ ᱪᱟᱞᱟᱜ ᱠᱟᱱᱟ, ᱟᱨ ᱟᱵᱚ ᱱᱤᱛ ᱱᱚᱣᱟ ᱧᱩᱛᱩᱢ ᱦᱚᱸᱵᱚᱱ ᱧᱩᱛᱩᱢ ᱟᱠᱟᱫᱟ ᱡᱮ ᱥᱚᱦᱨᱟᱭ ᱵᱚᱸᱜᱟ᱾ ᱛᱚ ᱥᱚᱦᱨᱟᱭ ᱴᱟᱴᱟ ᱥᱮᱫ ᱫᱚ ᱥᱮ ᱱᱚᱣᱟ ᱥᱟᱱᱛᱟᱞ ᱯᱟᱨᱜᱟᱱᱟ ᱠᱷᱚᱱ ᱵᱟᱦᱨᱮ ᱫᱤᱥᱚᱢ, ᱩᱲᱤᱥᱥᱟ ᱦᱩᱭᱮᱱ, ᱪᱟᱦᱮ ᱯᱚᱥᱪᱤᱢ ᱵᱟᱝᱜᱟᱞ ᱦᱩᱭᱮᱱ, ᱪᱟᱦᱮ ᱟᱥᱟᱢ ᱦᱩᱭᱮᱱ, ᱪᱟᱦᱮ ᱜᱚᱴᱟ ᱵᱷᱟᱨᱚᱛ ᱫᱤᱥᱚᱢ ᱨᱮ ᱱᱚᱣᱟ ᱥᱚᱦᱨᱟᱭ ᱢᱟᱦᱟ ᱨᱮᱜᱮ, ᱱᱚᱣᱟ ᱥᱚᱦᱨᱟᱭ ᱪᱟᱸᱫᱳ ᱨᱮᱜᱮ ᱠᱚ ᱢᱟᱱᱟᱣ ᱛᱟᱦᱮᱱᱟ᱾ ᱛᱚ ᱚᱱᱟ ᱥᱚᱦᱨᱟᱭ ᱵᱟᱵᱚᱫ ᱛᱮᱜᱮ ᱠᱟᱹᱡ ᱵᱚ ᱜᱟᱞᱢᱟᱨᱟᱣᱟ᱾ ᱛᱚ ᱚᱱᱟ ᱜᱟᱞᱢᱟᱨᱟᱣ ᱫᱚ ᱱᱚᱣᱟ ᱠᱟᱱᱟ ᱡᱮ ᱟᱹᱰᱤᱜᱟᱱ ᱡᱟᱭᱜᱟ ᱨᱮ ᱧᱮᱞ ᱠᱮᱜᱼᱟ, ᱤᱭᱩᱴᱩᱵᱽ ᱠᱚᱨᱮ, ᱯᱷᱮᱥᱵᱩᱠ ᱠᱚᱨᱮ ᱡᱟᱦᱟᱸ ᱵᱷᱤᱰᱤᱭᱳ ᱠᱚ ᱟᱲᱟᱜ ᱟᱠᱟᱜᱼᱟ, ᱚᱱᱟ ᱞᱮᱠᱟᱛᱮ ᱤᱧ ᱵᱟᱲᱟᱭ ᱧᱟᱢ ᱠᱮᱜᱼᱟ ᱡᱮ ᱥᱚᱦᱨᱟᱭ ᱦᱤᱞᱳᱜ ᱡᱮ ᱟᱹᱰᱤᱜᱟᱱ ᱟᱹᱛᱩ ᱨᱮ ᱡᱮ ᱯᱚᱴᱠᱟ ᱠᱚᱠᱚ ᱚᱴᱮᱡᱮᱜᱼᱟ, ᱯᱚᱴᱠᱟ ᱠᱚᱠᱚ ᱴᱷᱩᱭᱮᱜᱼᱟ, ᱟᱨ ᱚᱱᱟ ᱥᱟᱶᱛᱮ ᱢᱳᱢᱵᱟᱛᱤ ᱠᱚᱠᱚ ᱡᱮᱨᱮᱫᱮᱜᱼᱟ᱾ ᱛᱚ ᱩᱱᱠᱩ ᱠᱚᱧ ᱱᱚᱣᱟᱧ ᱵᱩᱡᱷᱟᱹᱣ ᱠᱮᱫ ᱠᱚᱣᱟ, ᱩᱱᱠᱩ ᱫᱚ ᱡᱟᱦᱟᱸ ᱟᱵᱚᱣᱟᱜ ᱥᱚᱦᱨᱟᱭ ᱠᱟᱱᱟ, ᱚᱱᱟ ᱫᱚ ᱫᱤᱯᱟᱣᱞᱤ ᱥᱟᱞᱟᱜ ᱨᱤᱞᱮᱴ ᱠᱟᱛᱮ ᱠᱚ ᱧᱮᱞᱮᱜᱼᱟ, ᱫᱤᱯᱟᱣᱞᱤ ᱥᱟᱞᱟᱜ ᱢᱮᱥᱟ ᱠᱟᱛᱮ ᱠᱚ ᱧᱮᱞᱮᱜᱼᱟ᱾ ᱩᱱᱠᱩ ᱫᱚᱠᱚ ᱢᱮᱱᱮᱜᱼᱟ ᱱᱚᱣᱟ ᱫᱚ ᱫᱤᱯᱟᱣᱞᱤ ᱠᱟᱱ ᱜᱮᱭᱟ, ᱥᱚᱦᱨᱟᱭ ᱫᱚ ᱫᱤᱯᱟᱣᱞᱤ ᱠᱟᱱ ᱜᱮᱭᱟ᱾ ᱛᱚ ᱚᱱᱟ ᱤᱭᱟᱹᱛᱮ ᱩᱱᱠᱩ ᱫᱚ ᱥᱚᱦᱨᱟᱭ ᱨᱮ ᱢᱳᱢᱵᱟᱛᱤ ᱠᱚ ᱟᱹᱜᱩ ᱟᱠᱟᱫᱼᱟ, ᱯᱚᱴᱠᱟ ᱠᱚ ᱟᱹᱜᱩ ᱟᱠᱟᱫᱼᱟ, ᱢᱟᱱᱮ ᱪᱮᱫ ᱞᱮᱠᱟ ᱩᱱᱠᱩ ᱫᱤᱯᱟᱣᱞᱤ ᱠᱚ ᱢᱟᱱᱟᱣᱟ, ᱚᱱᱠᱟ ᱜᱮ ᱥᱚᱦᱨᱟᱭ ᱨᱮᱦᱚᱸ ᱠᱚ ᱟᱹᱜᱩ ᱠᱮᱜᱼᱟ᱾ ᱛᱚ ᱤᱧᱟᱹᱜ ᱢᱮᱱ ᱫᱚ ᱱᱚᱣᱟ ᱠᱟᱱᱟ ᱡᱮ ᱱᱚᱣᱟ ᱥᱚᱦᱨᱟᱭ ᱨᱮᱫᱚ ᱚᱱᱟ ᱫᱤᱯᱟᱣᱞᱤ ᱢᱟᱱᱟᱣ ᱨᱮᱱᱟᱜ ᱫᱚ ᱵᱟᱝ ᱠᱟᱱᱟ᱾ ᱥᱚᱦᱨᱟᱭ ᱟᱨ ᱫᱤᱯᱟᱣᱞᱤ ᱫᱚ ᱮᱠᱫᱚᱢ ᱡᱩᱫᱟᱹ ᱡᱩᱫᱟᱹ ᱜᱮᱭᱟ, ᱯᱩᱨᱟᱹᱯᱩᱨᱤ ᱡᱩᱫᱟᱹ ᱜᱮᱭᱟ᱾ ᱟᱨ ᱵᱷᱟᱨᱚᱛ ᱫᱤᱥᱚᱢ ᱨᱮ ᱡᱟᱦᱟᱸ ᱛᱤᱱᱟᱹᱜ ᱜᱮ ᱢᱮᱱᱟᱜ ᱯᱮᱭᱟ, ᱮᱴᱟᱜ ᱮᱴᱟᱜ ᱯᱚᱱᱚᱛ ᱨᱮ, ᱮᱴᱟᱜ ᱮᱴᱟᱜ ᱰᱤᱥᱴᱨᱤᱠ ᱨᱮ, ᱡᱟᱦᱟᱸ ᱫᱚ ᱥᱟᱱᱛᱟᱲ ᱯᱟᱨᱜᱟᱱᱟ ᱠᱷᱚᱱ ᱟᱹᱰᱤ ᱵᱟᱦᱨᱮ ᱨᱮ ᱢᱮᱱᱟᱜ ᱯᱮᱭᱟ, ᱡᱟᱦᱟᱸᱭ ᱫᱚ ᱡᱟᱱᱩᱣᱟᱨᱤ ᱨᱮᱫᱚ ᱵᱟᱯᱮ ᱢᱟᱱᱟᱣ ᱮᱫᱟ, ᱯᱩᱥ ᱪᱟᱸᱫᱳ ᱨᱮᱫᱚ ᱵᱟᱯᱮ ᱢᱟᱱᱟᱣ ᱮᱫᱟ, ᱡᱟᱦᱟᱸᱭ ᱫᱚ ᱟᱹᱥᱤᱱ ᱟᱨ ᱠᱟᱨᱛᱤᱠ ᱨᱮᱯᱮ ᱢᱟᱱᱟᱣ ᱮᱫᱟ, ᱩᱱᱠᱩ ᱤᱧ ᱢᱮᱱ ᱥᱟᱱᱟᱧᱟ ᱡᱮ ᱡᱩᱫᱤ ᱟᱯᱮ ᱵᱟᱯᱮ ᱵᱟᱲᱟᱭᱟ ᱡᱮ ᱥᱚᱦᱨᱟᱭ ᱪᱮᱫ ᱞᱮᱠᱟ ᱠᱚ ᱢᱟᱱᱟᱣᱟ ᱥᱮ ᱥᱚᱦᱨᱟᱭ ᱨᱮ ᱯᱚᱴᱠᱟ ᱟᱨ ᱱᱚᱣᱟ ᱢᱳᱢᱵᱟᱛᱤ ᱠᱚ ᱠᱟᱱᱟ ᱥᱮ ᱵᱟᱝ ᱠᱟᱱᱟ, ᱛᱚ ᱚᱱᱟ ᱞᱟᱹᱜᱤᱫ ᱫᱚ ᱟᱯᱮ ᱡᱷᱟᱲᱠᱷᱚᱸᱰ ᱯᱚᱱᱚᱛ ᱨᱮᱱᱟᱜ ᱥᱟᱱᱛᱟᱞ ᱯᱟᱨᱜᱟᱱᱟ ᱦᱤᱡᱩᱜ ᱯᱮ, ᱡᱟᱢᱛᱟᱲᱟ ᱡᱮᱞᱟ, ᱫᱩᱢᱠᱟ ᱡᱮᱞᱟ, ᱯᱟᱹᱠᱩᱲ ᱡᱮᱞᱟ, ᱥᱟᱶᱛᱮ ᱫᱷᱟᱱᱵᱟᱫᱽ ᱡᱮᱞᱟ ᱦᱚᱸ ᱢᱮᱱᱟᱜ ᱠᱚᱣᱟ᱾ ᱚᱱᱟ ᱠᱚᱨᱮ ᱦᱤᱡᱩᱜ ᱯᱮ ᱟᱨ ᱥᱚᱦᱨᱟᱭ ᱨᱮ ᱧᱮᱞ ᱯᱮ ᱡᱟᱱᱩᱣᱟᱨᱤ ᱥᱚᱢᱚᱭ, ᱡᱮ ᱩᱱ ᱥᱚᱢᱚᱭ ᱟᱞᱮ ᱥᱚᱦᱨᱟᱭ ᱪᱮᱫ ᱞᱮᱠᱟ ᱞᱮ ᱢᱟᱱᱟᱣᱮᱫᱼᱟ᱾ ᱱᱚᱣᱟ ᱜᱮ ᱥᱚᱦᱨᱟᱭ ᱨᱮᱱᱟᱜ ᱟᱥᱚᱞ ᱪᱤᱛᱟᱹᱨ ᱫᱚ ᱠᱟᱱᱟ, ᱱᱚᱝᱠᱟ ᱜᱮ ᱥᱚᱦᱨᱟᱭ ᱫᱚᱠᱚ ᱢᱟᱱᱟᱣᱟ᱾ ᱪᱮᱫᱟᱜ ᱥᱮ ᱱᱚᱛᱮ ᱧᱮᱞ ᱟᱠᱟᱱᱟ, ᱥᱟᱱᱟᱢ ᱡᱟᱭᱜᱟ ᱨᱮ ᱧᱮᱞ ᱟᱠᱟᱱᱟ, ᱯᱚᱴᱠᱟ ᱟᱨ ᱢᱳᱢᱵᱟᱛᱤ ᱥᱟᱞᱟᱜ ᱠᱳᱭ ᱢᱚᱛᱞᱚᱵ ᱵᱟᱠᱚ ᱫᱚᱦᱚᱭ ᱛᱟᱦᱮᱸᱫ᱾ ᱟᱨ ᱥᱟᱹᱨᱤ ᱠᱟᱱ ᱜᱮᱭᱟ, ᱱᱚᱣᱟ ᱠᱟᱱ ᱜᱮᱭᱟ ᱟᱥᱚᱞ ᱫᱚ, ᱱᱚᱝᱠᱟ ᱜᱮᱠᱚ ᱢᱟᱱᱟᱣ ᱦᱚᱪᱚᱭᱟ᱾ ᱦᱮᱸ, ᱜᱚᱲᱟ ᱨᱮ ᱢᱟᱹᱞᱤ ᱠᱚ ᱡᱮᱨᱮᱫ ᱛᱟᱦᱮᱱᱟ, ᱚᱱᱟ ᱢᱟ ᱦᱮᱸ ᱜᱮ, ᱢᱮᱱᱠᱷᱟᱱ ᱚᱱᱛᱮᱧ ᱧᱮᱞ ᱠᱮᱜᱼᱟ, ᱡᱟᱦᱟᱸ ᱵᱷᱤᱰᱤᱭᱳ ᱠᱚᱛᱮ ᱵᱟᱰᱟᱭᱮᱱᱟ, ᱴᱟᱴᱟ ᱥᱮᱱ ᱟᱨ ᱩᱲᱤᱥᱥᱟ ᱥᱮᱱ, ᱡᱮ ᱩᱱᱠᱩ ᱫᱚ ᱮᱠᱫᱚᱢ ᱫᱤᱯᱟᱣᱞᱤ ᱞᱮᱠᱟ ᱠᱚ ᱢᱟᱱᱟᱣ ᱠᱮᱜᱼᱟ᱾ ᱚᱱᱟ ᱪᱷᱤᱨᱪᱷᱤᱨᱤ ᱠᱚ ᱡᱮᱨᱮᱫ ᱵᱟᱲᱟᱭᱮᱜᱼᱟ ᱟᱭᱳ ᱦᱚᱲ ᱠᱚᱦᱚᱸ, ᱟᱨ ᱢᱳᱢᱵᱟᱛᱤ ᱠᱚ ᱡᱮᱨᱮᱫ ᱠᱟᱜᱼᱟ, ᱯᱚᱴᱠᱟ ᱠᱚ ᱴᱷᱩᱭᱮᱜᱼᱟ, ᱟᱨ ᱠᱚ ᱢᱮᱱᱫᱟ, "ᱱᱚᱜᱼᱚᱭ ᱦᱮᱯᱤ ᱥᱚᱦᱨᱟᱭ, ᱦᱮᱯᱤ ᱥᱚᱦᱨᱟᱭ", ᱟᱹᱰᱤ ᱠᱚ, ᱢᱟᱱᱮ, ᱟᱯᱮ ᱢᱟ ᱫᱤᱯᱟᱣᱞᱤ ᱯᱮ ᱢᱟᱱᱟᱣᱮᱜᱼᱟ, ᱫᱤᱯᱟᱣᱞᱤ ᱯᱮ ᱢᱟᱱᱟᱣᱮᱜᱼᱟ, ᱟᱨ ᱱᱚᱛᱮ ᱯᱮ ᱢᱮᱱᱫᱟ ᱥᱚᱦᱨᱟᱭ ᱠᱟᱱᱟ᱾ ᱥᱚᱦᱨᱟᱭ ᱫᱚ ᱟᱯᱮ ᱫᱚ ᱵᱟᱯᱮ ᱢᱟᱱᱟᱣ ᱞᱮᱜᱼᱟ᱾ ᱟᱨ ᱫᱚᱥᱟᱨ ᱠᱟᱛᱷᱟ ᱫᱚ ᱱᱚᱣᱟ ᱜᱮ, ᱟᱨᱦᱚᱸ ᱫᱚᱥᱟᱨ ᱫᱚ ᱱᱚᱣᱟ ᱜᱮ ᱤᱧ ᱢᱮᱱᱮᱫ ᱛᱟᱵᱚᱱᱟ, ᱡᱟᱦᱟᱸ ᱥᱟᱱᱛᱟᱞ ᱯᱟᱨᱜᱟᱱᱟ ᱥᱮᱫ ᱦᱚᱸ ᱟᱹᱰᱤᱜᱟᱱ ᱦᱚᱲ ᱡᱟᱦᱟᱸ ᱫᱤᱯᱟᱵᱚᱞᱤ ᱦᱤᱞᱳᱜ ᱢᱳᱢᱵᱟᱛᱤ ᱠᱚ ᱡᱮᱨᱮᱫ ᱠᱮᱫᱟ ᱟᱨ ᱯᱷᱚᱴᱠᱟ ᱠᱚ ᱴᱷᱩ ᱠᱮᱜᱼᱟ ᱟᱨ ᱢᱟᱱᱮ ᱫᱤᱯᱟᱵᱚᱞᱤ ᱠᱚ ᱢᱟᱱᱟᱣ ᱠᱮᱫ ᱜᱮᱭᱟ᱾ ᱩᱱᱠᱩ ᱠᱚ ᱢᱮᱛᱟ ᱠᱚ ᱠᱟᱱ ᱠᱷᱟᱡ ᱡᱮ ᱫᱤᱯᱟᱵᱚᱞᱤ ᱫᱚ ᱟᱵᱚᱣᱟᱜ ᱯᱚᱨᱚᱵᱽ ᱫᱚ ᱵᱟᱝ ᱠᱟᱱᱟ, ᱟᱵᱚ ᱥᱟᱱᱛᱟᱞ ᱠᱚᱣᱟᱜ, ᱛᱚ ᱪᱮᱫ ᱠᱚ ᱢᱮᱱᱮᱫᱼᱟ? ᱛᱮᱦᱮᱧ ᱫᱚ ᱥᱚᱦᱨᱟᱭ ᱠᱟᱱᱟ᱾ ᱛᱚᱵᱮ ᱤᱧ ᱩᱱᱠᱩᱧ ᱠᱩᱠᱞᱤ ᱠᱮᱫ ᱠᱚᱣᱟ, ᱪᱮᱫ ᱠᱷᱟᱹᱛᱤᱨ ᱛᱮᱦᱮᱧ ᱫᱚ ᱥᱚᱦᱨᱟᱭ ᱠᱟᱱᱟ ᱦᱳ? ᱪᱤᱠᱟᱹ ᱛᱮᱯᱮ ᱢᱮᱱᱮᱫᱼᱟ ᱥᱚᱦᱨᱟᱭ ᱠᱟᱱᱟ? ᱟᱵᱚ ᱢᱟ ᱥᱚᱦᱨᱟᱭ ᱢᱟ ᱦᱟᱱᱮ ᱡᱟᱱᱩᱣᱟᱨᱤ ᱵᱚ ᱢᱟᱱᱟᱣ, ᱟᱨ ᱱᱚᱣᱟ ᱫᱚ ᱪᱤᱠᱟᱹᱛᱮ ᱥᱚᱦᱨᱟᱭ ᱦᱩᱭᱱᱟ? ᱟᱨ ᱚᱱᱟ ᱥᱟᱶᱛᱮ ᱩᱱᱠᱩ ᱠᱚ ᱢᱮᱱᱮᱫᱼᱟ ᱡᱮ ᱫᱤᱯᱟᱵᱚᱞᱤ ᱦᱤᱞᱳᱜ ᱫᱚ ᱜᱟᱹᱭ ᱰᱟᱹᱝᱨᱤ ᱥᱩᱱᱩᱢ ᱵᱚ ᱚᱡᱚᱜ ᱠᱚᱜᱮᱭᱟ᱾ ᱛᱚ ᱢᱮᱱᱮᱫ ᱟᱹᱧ, ᱪᱮᱫᱟᱜ ᱵᱚ ᱚᱡᱚᱜ ᱠᱚᱣᱟ? ᱢᱮᱱᱮᱫ ᱠᱚ ᱥᱚᱦᱨᱟᱭ ᱠᱟᱱᱟ᱾ ᱪᱮᱫᱟᱜ ᱥᱚᱦᱨᱟᱭ ᱠᱟᱱᱟ? ᱚᱱᱟ ᱛᱮᱵᱚ ᱚᱡᱚᱜ ᱠᱚᱣᱟ᱾ ᱛᱚ ᱤᱧᱟᱹᱜ ᱢᱮᱱ ᱫᱚ ᱱᱚᱣᱟ ᱜᱮ ᱡᱮ ᱥᱚᱦᱨᱟᱭ ᱫᱚ ᱛᱤᱦᱤᱧ ᱡᱩᱫᱤ ᱥᱚᱦᱨᱟᱭ ᱠᱟᱱᱟ ᱫᱤᱯᱟᱵᱚᱞᱤ ᱦᱤᱞᱳᱜ, ᱛᱟᱦᱚᱞᱮ ᱟᱢ ᱡᱟᱱᱩᱣᱟᱨᱤ ᱫᱚ ᱥᱚᱦᱨᱟᱭ ᱫᱚ ᱪᱮᱫᱟᱜ ᱮᱢ ᱢᱟᱱᱟᱣᱟ? ᱛᱚ ᱤᱧᱟᱹᱜ ᱢᱮᱱ ᱫᱚ ᱡᱮ ᱡᱟᱱᱩᱣᱟᱨᱤ ᱨᱮ ᱥᱚᱦᱨᱟᱭ ᱠᱟᱱᱟ ᱟᱨ ᱥᱚᱦᱨᱟᱭ ᱦᱤᱞᱳᱜ ᱜᱮ ᱥᱩᱱᱩᱢ ᱫᱚᱠᱚ ᱚᱡᱚᱜ ᱠᱚᱣᱟ, ᱱᱚᱣᱟ ᱫᱤᱯᱟᱵᱚᱞᱤ ᱨᱮᱫᱚ ᱵᱟᱝ᱾ ᱟᱵᱚ ᱫᱚ ᱫᱤᱯᱟᱵᱚᱞᱤ ᱥᱟᱞᱟᱜ ᱠᱳᱱᱳ ᱨᱤᱞᱮᱥᱚᱱ ᱵᱟᱹᱱᱩᱜ ᱛᱟᱵᱚᱱᱟ, ᱟᱵᱚ ᱠᱳᱱᱳ ᱡᱚᱱᱚᱲᱟᱣ ᱵᱟᱹᱱᱩᱜ ᱛᱟᱵᱚᱱᱟ, ᱡᱚᱵᱚᱨᱡᱚᱥᱛᱤ ᱚᱱᱟ ᱵᱚᱱ ᱡᱚᱲᱟᱣᱮᱜᱼᱟ᱾ ᱛᱚ ᱪᱮᱠᱟ ᱠᱟᱛᱮ ᱚᱱᱟ ᱡᱚᱱᱚᱲᱟᱣ ᱦᱩᱭᱱᱟ, ᱚᱱᱟ ᱦᱚᱸ ᱠᱟᱹᱡ ᱤᱧ ᱞᱟᱹᱭ ᱟᱵᱚᱱ ᱜᱮ᱾ ᱪᱮᱫᱟᱜ ᱥᱮ ᱟᱵᱚ ᱫᱚ ᱥᱮᱫᱟᱭ ᱠᱷᱚᱡ ᱥᱚᱦᱨᱟᱭ ᱵᱚᱱ ᱢᱟᱱᱟᱣ ᱟᱹᱜᱩᱭᱮᱫ ᱛᱟᱦᱮᱱᱟ, ᱟᱨ ᱩᱱᱠᱩ ᱫᱤᱠᱩ ᱠᱚᱦᱚᱸ ᱚᱱᱟ ᱥᱤᱡᱮᱱ ᱨᱮᱜᱮ ᱟᱨ ᱚᱱᱟ ᱰᱮᱴ ᱨᱮᱜᱮ ᱫᱤᱯᱟᱵᱚᱞᱤ ᱦᱚᱸᱠᱚ ᱢᱟᱱᱟᱣᱟ᱾ ᱛᱚ ᱤᱱᱠᱟ ᱤᱱᱠᱟᱛᱮ ᱵᱟᱱᱟᱨ ᱥᱚᱸᱜᱮ ᱛᱮ ᱦᱩᱭᱩᱜ ᱠᱟᱱᱛᱮ, ᱦᱚᱲ ᱠᱚ ᱱᱚᱛᱮ ᱥᱚᱦᱨᱟᱭ ᱠᱚ ᱢᱟᱱᱟᱣᱟ, ᱫᱤᱠᱩ ᱠᱚ ᱫᱤᱯᱟᱵᱚᱞᱤ ᱠᱚ ᱢᱟᱱᱟᱣᱟ᱾ ᱛᱚ ᱵᱟᱲᱟᱭ ᱜᱮᱭᱟᱵᱚᱱ ᱦᱚᱲ ᱢᱟ ᱫᱤᱠᱩᱣᱟᱜ ᱠᱟᱛᱷᱟ ᱛᱮᱜᱮ ᱠᱚ ᱪᱟᱞᱟᱜ, ᱩᱱᱠᱩ ᱴᱷᱮᱱ ᱜᱩᱯᱤ ᱠᱚ ᱛᱟᱦᱮᱱ ᱠᱟᱱ ᱛᱟᱦᱮᱸᱫ, ᱩᱱᱠᱩ ᱴᱷᱮᱱ ᱠᱟᱹᱲᱢᱤ ᱠᱚ ᱠᱷᱟᱴᱟᱜ ᱠᱟᱱ ᱛᱟᱦᱮᱸᱫ, ᱟᱹᱰᱤ ᱨᱚᱠᱚᱢ ᱱᱮᱛᱟᱨ ᱦᱚᱸᱵᱚ ᱠᱷᱟᱴᱟᱜ ᱛᱟᱦᱮᱱ ᱜᱮᱭᱟ᱾ ᱛᱚ ᱩᱱᱠᱩ ᱡᱟᱦᱟᱸ ᱠᱚ ᱢᱮᱱᱟ ᱠᱚ, ᱚᱱᱟ ᱠᱚ ᱠᱟᱹᱢᱤᱭᱟ᱾ ᱩᱱᱠᱩ ᱠᱚ ᱢᱮᱛᱟ ᱠᱚ ᱛᱟᱦᱮᱸᱫ, "ᱦᱚᱸ ᱨᱮ, ᱛᱩᱢᱤ ᱢᱳᱢᱵᱟᱛᱤᱴᱟ ᱡᱟᱞᱟᱞᱤ ᱱᱟᱭ?" ᱟᱨᱦᱚᱸ ᱠᱚ ᱚᱱᱠᱟ ᱠᱚ ᱢᱮᱛᱟ ᱠᱚ ᱠᱟᱱ ᱛᱟᱦᱮᱸᱫ, "ᱢᱳᱢᱵᱟᱛᱤ ᱯᱚᱴᱠᱟ ᱯᱷᱟᱴᱟᱞᱤ ᱠᱤ ᱱᱟᱭ, ᱠᱟᱞ ᱫᱤᱯᱟᱵᱚᱞᱤ ᱪᱷᱤᱞᱳ᱾" ᱛᱚ ᱛᱚᱠᱷᱚᱱ ᱦᱚᱲ ᱠᱚ ᱢᱮᱱᱟ, "ᱱᱟ, ᱟᱢᱤ ᱯᱷᱚᱴᱟᱞᱩᱢ ᱱᱟᱭ, ᱟᱢᱤ ᱢᱳᱢᱵᱟᱛᱤ ᱡᱟᱞᱟᱞᱩᱢ ᱱᱟᱭ᱾" ᱛᱚ ᱠᱚ ᱢᱮᱱᱟ, "ᱛᱚ ᱠᱤ ᱨᱚᱠᱚᱢ ᱛᱩᱢᱤ ᱥᱟᱱᱛᱟᱞ ᱵᱚᱴᱤ ᱨᱮ, ᱠᱤ ᱨᱚᱠᱚᱢ ᱟᱫᱢᱤ ᱵᱚᱴᱤ ᱨᱮ, ᱮᱭ ᱫᱤᱯᱟᱵᱚᱞᱤ ᱵᱚᱴᱮ ᱮᱴᱳ ᱯᱚᱴᱠᱟ ᱯᱷᱚᱴᱟᱭ ᱱᱟᱭ, ᱛᱩᱢᱤ ᱵᱷᱟᱞᱚ ᱞᱳᱠ ᱱᱟᱭ ᱵᱚᱴᱤ᱾" ᱛᱚ ᱚᱱᱠᱟᱛᱮ ᱦᱚᱲ ᱠᱚ ᱢᱮᱱᱮᱫ ᱛᱟᱦᱮᱸᱜᱼᱟ ᱵᱚᱞᱮ, ᱥᱮ ᱠᱚ ᱦᱩᱫᱤᱥᱮᱫ ᱛᱟᱦᱮᱱᱟ, "ᱤᱥ, ᱱᱩᱭ ᱫᱤᱠᱩᱭ ᱢᱤᱛᱟᱹᱧ ᱠᱟᱱᱟ ᱱᱚᱝᱠᱟ ᱱᱚᱝᱠᱟ ᱠᱟᱛᱷᱟ, ᱛᱚ ᱤᱧ ᱦᱚᱸ ᱠᱚᱨᱟᱣ ᱜᱮ ᱦᱩᱭᱩᱜ ᱛᱤᱧᱟᱹ᱾" ᱛᱚ ᱱᱚᱝᱠᱟ ᱠᱟᱛᱮ ᱚᱱᱟ ᱮᱦᱚᱵ ᱠᱮᱜᱼᱟ ᱠᱚ, ᱟᱨ ᱮᱦᱚᱵ ᱠᱟᱛᱮ ᱱᱤᱛᱚᱜ ᱦᱚᱸ ᱟᱵᱚ ᱫᱤᱯᱟᱵᱚᱞᱤ ᱦᱤᱞᱳᱜ ᱚᱱᱟ ᱢᱳᱢᱵᱟᱛᱤ ᱠᱚᱵᱚ ᱡᱮᱨᱮᱫ ᱮᱫᱟ ᱥᱮ ᱯᱷᱚᱴᱠᱟ ᱵᱚ ᱴᱷᱩᱭᱟ᱾ ᱟᱨ ᱚᱱᱛᱮ ᱴᱟᱴᱟ ᱥᱮᱫ ᱢᱟ ᱱᱚᱣᱟ ᱦᱚᱸᱠᱚ ᱢᱮᱱᱮᱫᱼᱟ ᱡᱮ ᱱᱚᱣᱟ ᱠᱟᱱ ᱜᱮᱭᱟ ᱛᱚ ᱥᱚᱦᱨᱟᱭ ᱫᱚ, ᱱᱚᱣᱟ ᱠᱟᱱ ᱜᱮᱭᱟ ᱥᱚᱦᱨᱟᱭ᱾ ᱚᱱᱟ ᱦᱤᱞᱳᱜ ᱚᱱᱟᱛᱮ ᱦᱮᱯᱤ ᱥᱚᱦᱨᱟᱭ, ᱦᱮᱯᱤ ᱥᱚᱦᱨᱟᱭ ᱢᱮᱱ ᱠᱟᱛᱮ ᱩᱱ ᱦᱤᱞᱳᱜ ᱯᱚᱴᱠᱟ ᱠᱚᱠᱚ ᱴᱷᱩᱭᱮᱫᱼᱟ ᱥᱮ ᱢᱳᱢᱵᱟᱛᱤ ᱠᱚᱠᱚ ᱡᱮᱨᱮᱫᱼᱟ᱾ ᱛᱚ ᱤᱧᱟᱹᱜ ᱢᱮᱱ ᱫᱚ ᱱᱚᱣᱟ ᱠᱟᱱᱟ ᱡᱮ ᱥᱚᱦᱨᱟᱭ ᱟᱵᱚᱣᱟᱜ ᱡᱟᱦᱟᱸ ᱛᱤᱥ ᱛᱟᱦᱮᱱᱟ, ᱩᱱ ᱦᱤᱞᱳᱜ ᱜᱮ ᱥᱚᱦᱨᱟᱭ ᱫᱚᱵᱚᱱ ᱢᱟᱱᱟᱣ ᱢᱟ᱾ ᱱᱚᱣᱟ ᱫᱤᱯᱟᱵᱚᱞᱤ ᱦᱤᱞᱳᱜ ᱫᱚ ᱥᱚᱦᱨᱟᱭ ᱫᱚ ᱵᱟᱵᱚᱱ ᱢᱟᱱᱟᱣ ᱢᱟ᱾ ᱦᱮᱸ, ᱚᱱᱟ ᱥᱟᱶᱛᱮ ᱡᱩᱫᱤ ᱯᱟᱲᱟᱣᱮᱱ ᱠᱷᱟᱱ ᱚᱱᱟ ᱫᱚ ᱡᱩᱫᱟᱹ ᱠᱟᱛᱷᱟ ᱠᱟᱱᱟ᱾ ᱛᱚᱵᱮ ᱜᱟᱞᱢᱟᱨᱟᱣ ᱫᱚ ᱱᱤᱭᱟᱹ ᱜᱮ ᱛᱟᱦᱮᱸ ᱠᱟᱱᱟ ᱡᱮ ᱡᱟᱦᱟᱸᱭ ᱠᱚᱜᱮ ᱥᱚᱦᱨᱟᱭ ᱡᱩᱫᱤ ᱫᱤᱯᱟᱵᱚᱞᱤ ᱯᱮ ᱢᱟᱱᱟᱣᱮᱫ ᱛᱟᱵᱚᱱᱟ, ᱫᱤᱯᱟᱵᱚᱞᱤ ᱞᱮᱠᱟ ᱯᱮ ᱢᱟᱱᱟᱣᱮᱫ ᱛᱟᱵᱚᱱᱟ, ᱛᱚ ᱚᱱᱟ ᱫᱚ ᱵᱚᱱᱫᱚᱭ ᱛᱟᱵᱚᱱ ᱯᱮ᱾ ᱟᱨ ᱡᱩᱫᱤ ᱟᱯᱮ ᱮᱱᱦᱚᱸ ᱡᱩᱫᱤ ᱢᱚᱱᱮ ᱨᱮᱯᱮ ᱜᱚᱴᱟ ᱩᱨᱤᱡ ᱠᱟᱜ ᱜᱮᱭᱟ ᱵᱚᱞᱮ ᱵᱟᱝ, ᱥᱚᱦᱨᱟᱭ ᱦᱚᱸ ᱱᱚᱝᱠᱟ ᱜᱮ ᱢᱟᱱᱟᱣ ᱫᱚᱨᱠᱟᱨ ᱠᱟᱱᱟ, ᱛᱚ ᱟᱯᱮ ᱥᱟᱱᱛᱟᱞ ᱯᱟᱨᱜᱟᱱᱟ ᱦᱤᱡᱩᱜ ᱯᱮ ᱡᱟᱱᱩᱣᱟᱨᱤ ᱨᱮ ᱟᱨ ᱧᱮᱞ ᱯᱮ ᱪᱮᱫ ᱞᱮᱠᱟ ᱟᱞᱮ ᱞᱮ ᱢᱟᱱᱟᱣᱮᱫᱼᱟ᱾ ᱛᱚᱵᱮ ᱱᱚᱣᱟ ᱜᱮ ᱛᱟᱦᱮᱸ ᱠᱟᱱᱟ᱾ ᱟᱨ ᱱᱚᱣᱟ ᱦᱚᱸ ᱡᱮ ᱥᱚᱦᱨᱟᱭ ᱨᱮ ᱜᱟᱹᱭ ᱰᱟᱹᱝᱨᱤ ᱥᱩᱱᱩᱢ ᱚᱡᱚᱜ ᱨᱮᱱᱟᱜ ᱫᱚ ᱠᱟᱱᱟ, ᱫᱤᱯᱟᱵᱚᱞᱤ ᱨᱮᱫᱚ ᱵᱟᱝ᱾ ᱫᱤᱯᱟᱵᱚᱞᱤ ᱥᱟᱞᱟᱜ ᱫᱚ ᱟᱵᱚ ᱟᱹᱫᱤᱵᱟᱹᱥᱤ ᱠᱚᱣᱟᱜ ᱫᱚ ᱠᱳᱱᱳ ᱡᱚᱱᱚᱲᱟᱣ ᱵᱟᱹᱱᱩᱜᱼᱟ᱾ ᱟᱨ ᱦᱮᱸ, ᱡᱟᱦᱟᱸᱭ ᱠᱚ ᱡᱩᱫᱤ ᱩᱱᱠᱩ ᱥᱟᱞᱟᱜ ᱯᱮ ᱜᱟᱛᱮᱜ ᱠᱟᱱ ᱛᱟᱵᱚᱱᱟ, ᱩᱱᱠᱩ ᱚᱲᱟᱜ ᱪᱟᱞᱟᱣ ᱠᱟᱛᱮ ᱠᱟᱹᱡ ᱯᱮ ᱢᱟᱱᱟᱣᱮᱫᱼᱟ, ᱚᱱᱟ ᱫᱚ ᱪᱤᱠᱟᱹᱭ, ᱚᱱᱟ ᱫᱚ ᱵᱷᱟᱭᱪᱟᱨᱟ, ᱜᱟᱛᱮ ᱥᱟᱹᱜᱟᱹᱭ ᱤᱭᱟᱹᱛᱮ ᱚᱱᱟ ᱢᱟᱱᱟᱣᱮᱫ ᱠᱷᱟᱱ ᱫᱚ ᱠᱳᱱᱳ ᱫᱤᱠᱠᱟᱛ ᱵᱟᱹᱱᱩᱜᱼᱟ᱾ ᱢᱮᱱᱠᱷᱟᱱ ᱟᱯᱱᱟᱨ ᱚᱲᱟᱜ ᱨᱮᱫᱚ ᱵᱟᱵᱚᱱ ᱢᱟᱱᱟᱣ ᱢᱟ᱾ ᱟᱨ ᱠᱳᱱᱳ ᱡᱚᱱᱚᱲᱟᱣ ᱵᱟᱹᱱᱩᱜᱼᱟ ᱫᱤᱯᱟᱵᱚᱞᱤ ᱥᱟᱞᱟᱜ ᱫᱚ, ᱟᱵᱚᱣᱟᱜ ᱫᱚ ᱵᱟᱝ ᱠᱟᱱᱟ, ᱟᱵᱚᱣᱟᱜ ᱫᱚ ᱥᱚᱦᱨᱟᱭ ᱠᱟᱱᱟ᱾ ᱢᱟ ᱛᱮᱦᱮᱧᱟᱜ ᱵᱷᱤᱰᱤᱭᱳ ᱨᱮᱫᱚ ᱤᱱᱟᱹᱜ ᱜᱮ᱾ ᱢᱟ ᱡᱚᱛᱚ ᱠᱚᱜᱮ ᱡᱚᱦᱟᱨ᱾